ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱵᱨᱟᱦᱢᱚᱱ ᱠᱚ ᱞᱟᱹᱭ ᱠᱮᱜᱼᱟ ᱡᱮ ᱟᱨᱛᱷᱤᱠ ᱟᱫᱷᱟᱨ ᱛᱮ ᱟᱨᱪᱷᱚᱱ ᱫᱚᱨᱠᱟᱨ, ᱮᱴᱨᱚᱥᱤᱴᱤ ᱮᱠᱴ ᱪᱟᱵᱟᱜ ᱢᱟ, ᱥᱟᱶᱛᱮ 20 ᱯᱨᱚᱥᱛᱟᱵ ᱠᱚ ᱯᱟᱨᱤᱛ ᱠᱮᱜᱼᱟ᱾ ᱱᱚᱣᱟ ᱠᱷᱚᱵᱚᱨ ᱫᱚ ᱧᱟᱢ ᱟᱠᱟᱱᱟ ᱫᱚᱭᱱᱤᱠ ᱵᱷᱟᱥᱠᱚᱨ, ᱢᱚᱱᱫᱽᱥᱳᱨ, 11/9/2023 ᱦᱤᱞᱳᱜᱟᱜ ᱯᱮᱯᱟᱨ ᱨᱮ᱾ ᱵᱨᱟᱦᱢᱚᱱ ᱠᱚ ᱞᱟᱹᱭ ᱠᱮᱜᱼᱟ ᱡᱮ ᱱᱚᱣᱟ ᱠᱚ ᱯᱨᱚᱥᱛᱟᱵ ᱨᱮ ᱡᱟᱹᱨᱩᱲ ᱟᱢᱚᱞᱚᱜᱼᱟ, ᱡᱩᱫᱤ ᱚᱱᱟ ᱠᱚ ᱞᱟᱹᱜᱤᱫ ᱥᱚᱝᱵᱤᱫᱷᱟᱱ ᱥᱚᱝᱥᱳᱫᱷᱚᱱ ᱦᱩᱭ ᱦᱚᱪᱚᱱᱚᱜ, ᱮᱱᱛᱮ ᱨᱮᱦᱚᱸ ᱚᱱᱟ ᱠᱚ ᱞᱟᱹᱜᱩ ᱫᱚᱨᱠᱟᱨ᱾ ᱱᱩᱠᱩ ᱵᱨᱟᱦᱢᱚᱱ ᱠᱚ ᱞᱟᱹᱭ ᱠᱮᱜᱼᱟ ᱡᱮ ᱟᱨᱪᱷᱚᱱ ᱫᱚ ᱵᱚᱱᱫᱚ ᱫᱚᱨᱠᱟᱨ, ᱟᱨᱪᱷᱚᱱ ᱫᱚ ᱡᱟᱹᱛᱤᱜᱚᱛ ᱛᱮ ᱵᱟᱝ, ᱟᱨᱛᱷᱤᱠ ᱟᱫᱷᱟᱨ ᱛᱮ ᱮᱢ ᱫᱚᱨᱠᱟᱨ, ᱟᱨ ᱟᱨᱪᱷᱚᱱ ᱨᱮᱱᱟᱜ ᱞᱟᱵᱷ ᱫᱚ ᱢᱤᱫᱴᱟᱝ ᱚᱲᱟᱜ ᱨᱮ ᱢᱤᱫ ᱦᱚᱲ ᱜᱮ ᱮᱢ ᱫᱚᱨᱠᱟᱨ᱾ ᱱᱚᱣᱟ ᱥᱚᱵᱷᱟ ᱨᱮ ᱛᱚᱵᱮ ᱱᱩᱠᱩ ᱵᱨᱟᱦᱢᱚᱱ ᱪᱮᱫᱟᱜ ᱠᱚ ᱢᱮᱱᱮᱫᱼᱟ ᱡᱮ ᱥᱠᱩᱞ ᱥᱤᱪᱪᱷᱟ ᱵᱤᱵᱷᱟᱜᱽ ᱨᱮ ᱩᱛᱠᱨᱚᱢᱤᱛ ᱢᱟᱫᱽᱫᱷᱚᱢᱤᱠ ᱥᱤᱪᱪᱷᱚᱠ ᱵᱷᱚᱨᱛᱤ ᱵᱚᱨᱥ 2018 ᱨᱮ EWS ᱵᱚᱨᱜᱽ ᱞᱟᱹᱜᱤᱫ 1039 ᱯᱚᱫᱽ ᱨᱮ ᱯᱮᱨᱮᱡ ᱞᱚᱜᱚᱱ ᱦᱩᱭᱩᱜ ᱢᱟ? ᱪᱮᱫᱟᱜ ᱱᱩᱠᱩ ᱵᱨᱟᱦᱢᱚᱱ ᱠᱚ ᱞᱟᱹᱭᱮᱫᱼᱟ ᱱᱚᱝᱠᱟ ᱫᱚ? ᱢᱤᱫ ᱥᱮᱫ ᱠᱚ ᱞᱟᱹᱭᱮᱫᱼᱟ ᱡᱮ ᱡᱟᱹᱛᱤ ᱟᱫᱷᱟᱨ ᱛᱮ ᱟᱨᱪᱷᱚᱱ ᱵᱚᱱᱫᱚᱜ ᱢᱟ, ᱟᱨ ᱢᱤᱫ ᱥᱮᱫ ᱫᱚᱠᱚ ᱞᱟᱹᱭᱮᱫᱼᱟ EWS ᱨᱮ ᱵᱷᱚᱨᱛᱤ ᱞᱚᱜᱚᱱ ᱦᱩᱭᱩᱜ ᱢᱟ᱾ ᱥᱮ ᱱᱚᱣᱟ ᱜᱮ ᱛᱟᱠᱚ ᱵᱨᱟᱦᱢᱚᱱ ᱠᱚᱣᱟᱜ ᱪᱟᱞ ᱫᱚ? ᱯᱚᱥᱪᱤᱢ ᱵᱟᱝᱜᱟᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱢᱟᱱᱟᱣ ᱮᱱᱟ ᱡᱮ ᱯᱚᱥᱪᱤᱢ ᱵᱟᱝᱜᱟᱞ ᱨᱮ ᱯᱷᱚᱨᱡᱤ ST ᱟᱨ SC certificate ᱵᱮᱱᱟᱜ ᱠᱟᱱ ᱛᱟᱦᱮᱸ, ᱚᱱᱟ ᱠᱚ ᱡᱚᱛᱚ ᱯᱷᱚᱨᱡᱤ ᱥᱟᱨᱴᱤᱯᱷᱤᱠᱮᱴ ᱠᱚᱭ ᱨᱚᱫ ᱠᱮᱜᱼᱟ᱾ ᱱᱤᱛᱚᱜ ᱫᱷᱟᱹᱵᱤᱡ SC ST ᱨᱮᱱᱟᱜ ᱥᱟᱨᱴᱤᱯᱷᱤᱠᱮᱴ ᱵᱮᱱᱟᱣ ᱨᱮ ᱜᱟᱲᱵᱟᱲᱤ ᱠᱚ ᱧᱮᱞ ᱛᱮ ᱯᱚᱱᱚᱛ ᱥᱚᱨᱠᱟᱨ ᱫᱚ ᱱᱚᱣᱟᱭ ᱯᱷᱮᱥᱞᱟ ᱠᱮᱜᱼᱟ ᱡᱮ ᱱᱤᱛᱚᱜ ᱫᱷᱟᱹᱵᱤᱡ ᱫᱚ ᱚᱱᱩᱢᱚᱱᱰᱚᱞᱤᱭᱚ ᱚᱫᱷᱤᱠᱟᱨᱤ, SDO ᱥᱛᱚᱨ ᱨᱮ SC ST ᱯᱨᱚᱢᱟᱱ ᱯᱚᱛᱨᱚ ᱵᱮᱱᱟᱜ ᱠᱟᱱ ᱛᱟᱦᱮᱸ, ᱢᱮᱱᱠᱷᱟᱱ ᱛᱮᱦᱮᱧ ᱠᱷᱚᱱ ᱱᱚᱣᱟ ᱞᱟᱹᱜᱤᱫ ᱡᱤᱞᱟ ᱚᱫᱷᱤᱠᱟᱨᱤ, DM ᱟᱜ ᱚᱱᱩᱢᱳᱫᱚᱱ ᱫᱚᱨᱠᱟᱨᱚᱜᱼᱟ᱾ ᱡᱤᱞᱟ ᱚᱫᱷᱤᱠᱟᱨᱤ ᱠᱚ ᱥᱟᱶ ᱱᱚᱣᱟ ᱵᱟᱵᱚᱫ ᱛᱮᱠᱚ ᱫᱩᱯᱲᱩᱵ ᱞᱮᱱᱟ᱾ 23 ᱡᱤᱞᱟ ᱨᱮ SC ST ᱯᱨᱚᱢᱟᱱ ᱯᱚᱛᱨᱚ ᱨᱮ ᱢᱚᱴᱟᱢᱩᱴᱤ 41,000 ᱢᱟᱢᱞᱟ ᱯᱷᱚᱨᱡᱤ ᱜᱮᱭᱟ᱾ ᱱᱚᱣᱟ ᱠᱚᱨᱮ ᱢᱚᱴᱟᱢᱩᱴᱤ 10,000 ᱫᱚ ᱥᱩᱱᱣᱟᱭ ᱞᱟᱹᱜᱤᱫ ᱱᱳᱴᱤᱥ ᱠᱚ ᱵᱷᱮᱡᱟ ᱟᱠᱟᱫᱼᱟ᱾ ᱯᱟᱨᱚᱢᱮᱱ ᱯᱚᱧᱪᱟᱭᱮᱛ ᱪᱩᱱᱟᱣ ᱨᱮᱦᱚᱸ ᱧᱩᱛᱩᱢ ᱠᱚ ᱚᱞ ᱦᱚᱪᱚ ᱞᱮᱫ ᱯᱷᱚᱨᱡᱤ SC ST ᱯᱨᱚᱢᱟᱱ ᱯᱚᱛᱨᱚ ᱠᱚ ᱡᱚᱢᱟ ᱞᱟᱜᱼᱟ᱾ ᱢᱚᱢᱚᱛᱟ ᱥᱚᱨᱠᱟᱨ ᱫᱚᱭ ᱵᱚᱱᱫᱚ ᱠᱮᱜᱼᱟ ᱥᱚᱨᱠᱟᱨᱤ ᱦᱟᱥᱯᱟᱛᱟᱞ ᱨᱮ ᱵᱟᱝᱞᱟᱫᱮᱥᱤ ᱥᱟᱶᱛᱮ ᱵᱤᱫᱮᱥᱤ ᱱᱟᱜᱚᱨᱤᱠ ᱠᱚᱣᱟᱜ ᱢᱩᱯᱷᱛ ᱤᱞᱟᱡᱽ᱾ ᱵᱤᱫᱮᱥᱤ ᱱᱟᱜᱚᱨᱤᱠ ᱠᱚ ᱠᱷᱟᱹᱛᱤᱨ ᱵᱟᱝᱜᱟᱞ ᱨᱤᱱ ᱦᱚᱲ ᱫᱚ ᱪᱤᱠᱤᱛᱥᱟ ᱨᱮᱠᱚ ᱵᱚᱧᱪᱤᱛᱚᱜ ᱠᱟᱱ ᱛᱟᱦᱮᱸ᱾ ᱵᱟᱝᱞᱟᱫᱮᱥ ᱥᱟᱶᱛᱮ ᱟᱭᱤᱥᱞᱮᱱᱰ, ᱠᱟᱡᱟᱠᱷᱥᱛᱟᱱ ᱟᱨ ᱡᱤᱵᱨᱟᱞᱴᱟᱨ ᱫᱤᱥᱚᱢ ᱠᱷᱚᱱ ᱠᱚ ᱦᱤᱡᱩᱜ ᱠᱟᱱ ᱛᱟᱦᱮᱸ ᱢᱟᱹᱨᱤᱡ᱾ ᱱᱤᱛᱚᱜ ᱫᱚ ᱵᱤᱫᱮᱥᱤ ᱱᱟᱜᱚᱨᱤᱠ ᱠᱚᱫᱚ ᱟᱯᱟᱛᱠᱟᱞᱤᱱ ᱥᱛᱷᱤᱛᱤ ᱨᱮ ᱥᱚᱨᱠᱟᱨᱤ ᱦᱟᱥᱯᱟᱛᱟᱞ ᱨᱮ ᱤᱞᱟᱡᱽ ᱨᱮᱱᱟᱜ ᱵᱮᱵᱚᱥᱛᱟ ᱛᱟᱦᱮᱱᱟ, ᱢᱮᱱᱠᱷᱟᱱ ᱱᱚᱣᱟ ᱨᱮᱱᱟᱜ ᱠᱷᱚᱨᱪᱟ ᱫᱚ ᱞᱟᱜᱟᱜᱼᱟ᱾ ᱥᱩᱨᱡᱚ ᱥᱤᱝ ᱵᱮᱥᱨᱟᱭ ᱢᱮᱱ ᱠᱮᱜᱼᱟ ᱡᱮ ᱠᱚᱲᱢᱤ ᱠᱚᱫᱚ ST ᱨᱮ ᱢᱮᱥᱟ ᱠᱚᱢ ᱥᱚᱨᱠᱟᱨ᱾ ᱥᱟᱨᱟᱭᱠᱮᱞᱟ ᱨᱮᱱᱟᱜ ᱵᱟᱲᱟ ᱠᱟᱝᱠᱲᱟ ᱢᱚᱭᱫᱟᱱ ᱨᱮ ᱠᱚᱲᱢᱤ ᱠᱚ ST ᱨᱮ ᱢᱮᱥᱟᱜ ᱞᱟᱹᱜᱤᱫ ᱠᱚ ᱤᱫᱤᱛᱮ ᱡᱚᱱᱥᱚᱵᱷᱟ ᱠᱮᱜᱼᱟ᱾ ᱱᱚᱰᱮ ᱫᱚ ᱠᱚᱲᱢᱤ ᱥᱚᱢᱟᱡᱽ ᱨᱤᱱ ᱱᱮᱛᱟ ᱠᱚ ᱥᱟᱶᱛᱮ ᱯᱩᱨᱵ ᱵᱤᱫᱷᱟᱭᱚᱠ ᱥᱩᱨᱡᱚ ᱥᱤᱝ ᱵᱮᱥᱨᱟ ᱦᱚᱸᱭ ᱞᱟᱹᱭ ᱮᱫᱟ ᱡᱮ ᱠᱚᱲᱢᱤ ᱦᱚᱸ ST ᱨᱮ ᱢᱮᱥᱟ ᱫᱚᱨᱠᱟᱨ᱾ ᱠᱚᱲᱢᱤ ᱥᱚᱢᱟᱡᱽ ᱨᱤᱱᱤᱡ ᱚᱡᱤᱛ ᱢᱟᱦᱟᱛᱚ ᱫᱚᱭ ᱞᱟᱹᱭ ᱠᱮᱜᱼᱟ ᱡᱮ ᱠᱚᱲᱢᱤ ᱥᱚᱢᱟᱡᱽ ᱫᱚ ᱟᱠᱚᱣᱟᱜ ᱚᱥᱛᱤᱛᱣᱚ ᱨᱮᱱᱟᱜ ᱠᱚ ᱞᱟᱹᱲᱦᱟᱹᱭ ᱠᱟᱱᱟ᱾ ᱞᱟᱹᱭ ᱠᱮᱜᱼᱟ ᱠᱤᱱ ᱡᱮ ᱟᱞᱮᱭᱟᱜ ᱟᱱᱫᱳᱞᱚᱱ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱠᱚᱲᱢᱤ ᱥᱚᱢᱟᱡᱽ ᱠᱚ ᱚᱱᱩᱥᱩᱪᱤᱛ ᱡᱚᱱᱡᱟᱛᱤ ᱨᱮ ᱢᱮᱥᱟ ᱨᱮᱱᱟᱜ, ᱠᱚᱲᱢᱟᱞᱤ ᱵᱷᱟᱥᱟ ᱫᱚ ᱟᱴᱷᱣᱤ ᱚᱱᱩᱥᱩᱪᱤ ᱨᱮ ᱢᱮᱥᱟ ᱨᱮᱱᱟᱜ ᱟᱨ ᱥᱟᱨᱱᱟ ᱫᱷᱚᱨᱚᱢ ᱠᱳᱰ ᱞᱟᱹᱜᱩ ᱨᱮᱱᱟᱜ᱾ ᱱᱚᱰᱮ ᱟᱵᱚ ᱵᱚᱱ ᱧᱮᱞ ᱞᱮᱠᱷᱟᱱ ᱠᱚᱲᱢᱤ ᱥᱚᱢᱟᱡᱽ ᱨᱤᱱ ᱦᱚᱲ ᱫᱚ ST ᱨᱮ ᱢᱮᱥᱟᱜ ᱞᱟᱹᱜᱤᱫ ᱥᱟᱨᱱᱟ ᱫᱷᱚᱨᱚᱢ ᱠᱳᱰ ᱠᱚ ᱞᱟᱹᱜᱩ ᱨᱮᱱᱟᱜ ᱠᱚ ᱢᱮᱱ ᱦᱚᱪᱚᱭᱮᱫᱟ᱾ ᱜᱚᱢᱤᱭᱟ ᱨᱤᱱᱤᱡ ᱵᱤᱫᱷᱟᱭᱚᱠ ᱰᱟᱠᱛᱟᱨ ᱞᱚᱢᱵᱚᱫᱚᱨ ᱢᱟᱦᱟᱛᱚ ᱫᱚᱭ ᱞᱟᱹᱭ ᱠᱮᱜᱼᱟ ᱡᱮ ᱠᱚᱲᱢᱤ ᱡᱚᱱᱡᱟᱛᱤ ᱠᱚᱫᱚ ᱚᱱᱩᱥᱩᱪᱤᱛ ᱡᱚᱱᱡᱟᱛᱤ ᱨᱮ ᱢᱮᱥᱟ ᱞᱟᱹᱜᱤᱫ ᱨᱮᱱᱟᱜ ᱢᱟᱝ ᱫᱚ ᱱᱟᱣᱟᱱᱟᱜ ᱫᱚ ᱵᱟᱝ ᱠᱟᱱᱟ᱾ ᱱᱚᱣᱟ ᱫᱚ ᱟᱹᱰᱤ ᱥᱮᱫᱟᱭ ᱠᱷᱚᱱ ᱜᱮᱞᱮ ᱢᱟᱝ ᱟᱹᱜᱩᱭᱮᱫᱟ᱾ ᱞᱟᱹᱭ ᱠᱮᱜᱼᱟ ᱠᱤᱱ, ᱠᱚᱲᱢᱤ ᱠᱚᱫᱚ ST ᱨᱮ ᱢᱮᱥᱟ ᱞᱟᱹᱜᱤᱫ ᱮᱦᱚᱵ ᱠᱷᱚᱱ ᱜᱤᱧ ᱥᱚᱢᱚᱨᱛᱷᱚᱱ ᱟᱠᱟᱫᱼᱟ᱾ ᱢᱟᱲᱟᱝ ᱥᱮᱫ ᱦᱚᱸ ᱥᱚᱲᱚᱠ ᱠᱷᱚᱱ ᱵᱤᱫᱷᱟᱱ ᱥᱚᱵᱷᱟ ᱫᱷᱟᱹᱵᱤᱡ ᱢᱟᱝ ᱫᱚ ᱨᱟᱠᱟᱵ ᱤᱫᱤᱭᱟᱹᱧ᱾ ᱡᱟᱢᱥᱮᱫᱽᱯᱩᱨ ᱨᱤᱱᱤᱡ ᱯᱩᱨᱵ ᱥᱟᱝᱥᱚᱫ ᱥᱮᱞᱮᱱᱫᱨᱚ ᱢᱟᱦᱟᱛᱚ ᱫᱚᱭ ᱞᱟᱹᱭ ᱠᱮᱜᱼᱟ ᱡᱮ 1950 ᱠᱷᱚᱱ ᱞᱟᱦᱟ ᱡᱷᱟᱲᱠᱷᱚᱸᱰ, ᱯᱚᱥᱪᱤᱢ ᱵᱟᱝᱜᱟᱞ, ᱳᱰᱤᱥᱟ ᱟᱨ ᱟᱥᱟᱢ ᱨᱤᱱ ᱴᱚᱴᱢᱤᱠ ᱠᱚᱲᱢᱤ ᱡᱚᱱᱡᱟᱛᱤ ᱫᱚ ᱫᱤᱥᱚᱢ ᱯᱷᱩᱨᱜᱟᱹᱞ ᱠᱷᱚᱱ ᱞᱟᱦᱟ ᱯᱨᱤᱢᱤᱴᱤᱵᱷ ᱴᱨᱟᱭᱵᱟᱞᱥ ᱟᱹᱫᱤᱢ ᱡᱚᱱᱡᱟᱛᱤ ᱨᱮ ᱢᱮᱥᱟ ᱠᱚ ᱛᱟᱦᱮᱸᱜᱼᱟ᱾ ᱡᱚᱠᱷᱚᱱ ᱚᱱᱩᱥᱩᱪᱤᱛ ᱡᱚᱱᱡᱟᱛᱤ ᱨᱮᱱᱟᱜ ᱥᱩᱪᱤ ᱵᱮᱱᱟᱣ ᱮᱱᱟ, ᱩᱱ ᱡᱚᱠᱷᱚᱱ ᱫᱚ ᱠᱷᱟᱹᱞᱤ ᱠᱚᱲᱢᱤ ᱠᱚ ᱪᱷᱟᱰᱟ ᱠᱟᱛᱮ ᱡᱚᱛᱚ ᱟᱹᱫᱤᱢ ᱡᱚᱱᱡᱟᱛᱤ ᱠᱚᱫᱚ ST ᱨᱮᱱᱟᱜ ᱥᱩᱪᱤ ᱨᱮᱠᱚ ᱢᱮᱥᱟ ᱠᱮᱫ ᱠᱚᱣᱟ᱾ ᱤᱱᱟᱹ ᱯᱚᱨᱮ 72 ᱵᱚᱪᱷᱚᱨ ᱠᱷᱚᱱ ᱞᱮᱛᱟᱲ ᱜᱮ ᱠᱚᱲᱢᱤ ᱫᱚ ST ᱥᱩᱪᱤ ᱨᱮ ᱢᱮᱥᱟ ᱞᱟᱹᱜᱤᱫ ᱠᱚ ᱟᱱᱫᱳᱞᱚᱱ ᱮᱫᱟ᱾ ᱱᱚᱣᱟ ᱫᱚ ᱫᱚᱦᱲᱟ ᱢᱮᱥᱟ ᱫᱚ ᱟᱞᱮᱭᱟᱜ ᱥᱚᱢᱟᱡᱽ ᱨᱮᱱᱟᱜ ᱢᱳᱣᱞᱤᱠ ᱠᱚᱨᱛᱚᱵᱽᱵᱚ ᱠᱟᱱᱟ᱾ ᱯᱩᱨᱵ ᱵᱤᱫᱷᱟᱭᱚᱠ ᱥᱩᱨᱡᱚ ᱥᱤᱝ ᱵᱮᱥᱨᱟ ᱦᱚᱸᱭ ᱞᱟᱹᱭ ᱠᱮᱜᱼᱟ ᱡᱮ 23 ᱱᱚᱵᱷᱮᱢᱵᱚᱨ 2004 ᱦᱤᱞᱳᱜ ᱚᱨᱡᱩᱱ ᱢᱩᱱᱰᱟ ᱥᱚᱨᱠᱟᱨ ᱫᱚ ᱠᱚᱲᱢᱤ ᱠᱚ ST ᱨᱮ ᱢᱮᱥᱟ ᱞᱟᱹᱜᱤᱫ ᱮ ᱚᱱᱩᱥᱚᱝᱥᱟ ᱞᱮᱫᱟ᱾ ᱵᱚᱨᱛᱚᱢᱟᱱ ᱨᱮᱫᱚ ᱚᱨᱡᱩᱱ ᱢᱩᱱᱰᱟ ᱫᱚ ᱠᱷᱩᱫ ᱠᱮᱱᱫᱨᱚ ᱥᱚᱨᱠᱟᱨ ᱨᱤᱱᱤᱡ ᱢᱚᱱᱛᱨᱤ ᱠᱟᱱᱟᱭ᱾ ᱠᱮᱱᱫᱨᱚ ᱥᱚᱨᱠᱟᱨ ᱫᱚ ᱫᱚᱨᱠᱟᱨᱚᱜ ᱠᱟᱱᱟ ᱡᱮ ᱠᱚᱲᱢᱤ ᱠᱚᱫᱚ ᱱᱚᱣᱟ ᱥᱚᱛᱨᱚ ᱨᱮᱜᱮ ST ᱨᱮ ᱢᱮᱥᱟ ᱫᱚᱨᱠᱟᱨ᱾ ᱥᱩᱨᱡᱚ ᱥᱤᱝ ᱵᱮᱥᱨᱟ ᱫᱚ ᱱᱚᱣᱟ ᱞᱟᱦᱟ ᱠᱷᱚᱱ ᱦᱚᱸᱭ ᱢᱮᱱ ᱟᱠᱟᱫᱼᱟ ᱡᱮ ᱠᱚᱲᱢᱤ ᱠᱚᱫᱚ ST ᱨᱮ ᱢᱮᱥᱟ ᱫᱚᱨᱠᱟᱨ᱾ ᱢᱟᱨᱥᱟᱞ ᱱᱤᱭᱩᱡᱽ ᱠᱷᱚᱱ ᱧᱟᱢ ᱟᱠᱟᱱᱟ ᱱᱚᱣᱟ ᱵᱷᱤᱰᱤᱭᱳ ᱫᱚ᱾ ᱧᱮᱞ ᱛᱟᱵᱚᱱ ᱯᱮ᱾ ᱥᱩᱨᱡᱚ ᱥᱤᱝ ᱵᱮᱥᱨᱟ ᱫᱚ ᱜᱳᱯᱟᱞ ᱢᱚᱭᱫᱟᱱ ᱡᱟᱢᱥᱮᱫᱽᱯᱩᱨ ᱠᱷᱚᱱᱮ ᱞᱟᱹᱭᱮᱫᱼᱟ᱾ कि माझी महतो भाई भाई नहीं है। मैं कहता हूं, आप कहते हैं, इतिहास कहते हैं, माझी महतो भाई भाई। सभी से सुर सिंह बेसरा जब तक जिंदा रहेंगे, तब तक कुड़मी को आदिवासी समेत ᱱᱚᱣᱟ ᱵᱷᱤᱰᱤᱭᱳ ᱦᱚᱸ ᱧᱮᱞ ᱛᱟᱵᱚᱱ ᱯᱮ ᱥᱩᱨ ᱥᱤᱝ ᱵᱮᱥᱨᱟ ᱛᱟᱹᱠᱤᱱᱟᱜ᱾ ᱥᱚᱭᱞᱮᱱᱫᱨᱚ ᱢᱟᱦᱟᱛᱚ ᱟᱨ ᱥᱩᱱᱤᱞ ᱢᱟᱦᱟᱛᱚ ও লক্ষ লক্ষ মানুষের যারা যারা ত্যাগ দিয়েছে, বলিদান দিয়েছে, তাদের আশা, আমার আশা, কি কুড়মিকে আদিবাসী করার আশা, এটা পূরণ করবে কি নাই? ᱱᱚᱣᱟ ᱵᱷᱤᱰᱤᱭᱳ ᱨᱮᱦᱚᱸ ᱠᱩᱲᱢᱤ ᱥᱟᱯᱳᱨᱴ ᱨᱮ ᱥᱩᱨᱡᱚ ᱥᱤᱝ ᱵᱮᱥᱨᱟ ᱛᱟᱹᱠᱤᱱ ᱠᱤᱱ ᱢᱮᱱᱮᱜᱼᱟ᱾ कौन रोकेगा, कौन टोकेगा कि हमारे कुड़मी के साथ कुम्हार, कमार, तांती, तेली, मंडल सबको हम एसटी बनाएंगे? ᱯᱟᱵᱽᱞᱤᱠ ᱱᱤᱭᱩᱡᱽ ᱨᱮᱦᱚᱸ ᱠᱤᱱ ᱢᱮᱱᱮᱫᱼᱟ ᱡᱮ ᱠᱩᱲᱢᱤ ᱠᱚ ᱮᱥᱴᱤ ᱵᱮᱱᱟᱣ ᱫᱚᱨᱠᱟᱨ᱾ जाता है। जहां तक कुड़मी का सवाल है, कुड़मी तो आदिवासी है, सूची में शामिल था 1913 में, 1931 तक था, सीएनटी एक्ट में कुड़मी है। और उसके बाद जितना भी गैजेटियर है ब्रिटिश जमाने में, संतालपरगना गैजेटियर, हजारीबाग गैजेटियर, सिंहभूम गैजेटियर, अभी एक सिंहभूम तीन ठो हो गया, एक संताल परगना छह जिला हो गया है। अगर तामरिया आदिवासी बन सकता है तो अर्जुन मुंडा को बोलेंगे, तुम कुड़मी को, कुम्हार, कमार, तांती को बनाओ, नहीं तो गद्दी छोड़ो। मैं दिल्ली में जाके राष्ट्रपति, प्रधानमंत्री, मैं नरेंद्र मोदी को बोल के आऊंगा कि अर्जुन मुंडा को हटाओ, क्योंकि उनका जाति को, तामरिया को आदिवासी बनाया, कुड़मी को छोड़ दिया, कुम्हार, कमार को, मंडल, सोड़ी को छोड़। क्या समझते एक बात है। ᱱᱚᱣᱟ ᱠᱚ ᱡᱚᱛᱚ ᱵᱷᱤᱰᱤᱭᱳ ᱫᱚ 10 ᱢᱟᱹᱦᱱᱟᱹ ᱞᱟᱦᱟ ᱦᱟᱜ ᱠᱟᱱᱟ, ᱢᱟᱱᱮ ᱞᱟᱦᱟ ᱠᱷᱚᱱ ᱜᱮ ᱥᱩᱨᱡᱚ ᱥᱤᱝ ᱵᱮᱥᱨᱟ ᱫᱚ ᱠᱩᱲᱢᱤ ᱠᱚ ᱮᱥᱴᱤ ᱵᱮᱱᱟᱣ ᱞᱟᱹᱜᱤᱫ ᱮ ᱡᱳᱨ ᱮᱫᱟ᱾ ᱞᱳᱠᱛᱚᱱᱛᱨᱚ 19 ᱤᱭᱩᱴᱩᱵᱽ ᱪᱮᱱᱮᱞ ᱨᱮ ᱥᱟᱞᱠᱷᱟᱱ ᱢᱩᱨᱢᱩ ᱛᱟᱹᱠᱤᱱ ᱠᱤᱱ ᱢᱮᱱᱮᱫᱼᱟ ᱡᱮ ᱡᱩᱫᱤ ᱠᱩᱲᱢᱤ ᱮᱥᱴᱤ ᱨᱮᱠᱚ ᱢᱮᱥᱟᱜᱼᱟ, ᱮᱱᱠᱷᱟᱱ ᱢᱚᱱᱤᱯᱩᱨ ᱞᱮᱠᱟᱱᱟᱜ ᱜᱷᱚᱴᱱᱟ ᱦᱩᱭ ᱫᱟᱲᱮᱭᱟᱜᱼᱟ᱾ ᱥᱟᱶᱛᱮ ᱡᱮᱮᱢᱮᱢ ᱥᱚᱨᱠᱟᱨ ᱦᱚᱸᱭ ᱜᱷᱮᱨᱟᱣ ᱠᱮᱫᱮᱭᱟ᱾ लेकिन हमारे लिए चिंता का विषय ये है कि यदि कुर्मी महतो को आदिवासी बना दिया जाएगा, तो यहाँ भी हालत मणिपुर जैसा हो सकती है। क्योंकि मणिपुर में जो हिंसा अभी भी जारी है, उसके पीछे जो तथ्यगत प्रमाण सामने आया है, वहाँ के असली आदिवासी कुकी और नागा हैं। उनकी आबादी लगभग 42% है और वहाँ पर गैर आदिवासी जो मैतेई जाति के लोग हैं, वो 53, 54% है। उनको यदि एसटी बना दिया जाए, तो असली आदिवासी का तो नरसंहार हो जाएगा, तो खत्म हो जाएंगे, विलुप्त हो जाएंगे। ठीक वही स्थिति झारखंड या बृहद झारखंड क्षेत्र में है। कुर्मी महतो को यदि आदिवासी बना दिया जाएगा, तो हम लोग जो असली आदिवासी हैं, संताल, मुंडा, उरांव, भूमिज, खड़िया, हो, पहाड़िया इत्यादि, हम विलुप्त हो जाएंगे। हमारा जेनोसाइड, नरसंहार हो जाएगा। और कुर्मी महतो बिहार में भी हैं, यूपी में है, अन्य राज्यों में भी है। सब आके यहाँ आदिवासी बनने लगेंगे। तो इस ᱥᱟᱞᱠᱷᱟᱱ ᱢᱩᱨᱢᱩ ᱫᱚ ᱥᱚᱥᱟᱥᱚᱱ ᱵᱮᱵᱚᱥᱛᱷᱟ ᱨᱮᱱ ᱢᱟᱹᱡᱷᱤ ᱯᱟᱨᱜᱟᱱᱟ ᱠᱚᱭ ᱵᱤᱨᱳᱫᱷ ᱠᱮᱫ ᱠᱚᱣᱟ ᱟᱨ ᱡᱷᱟᱲᱠᱷᱚᱸᱰ ᱥᱚᱨᱠᱟᱨ ᱮ ᱜᱷᱳᱥᱚᱱᱟ ᱟᱠᱟᱫ ᱢᱚᱴᱚᱨ ᱥᱟᱭᱠᱮᱞ ᱮᱢ ᱨᱮᱱᱟᱜ ᱦᱚᱸᱭ ᱵᱤᱨᱳᱫᱷ ᱠᱮᱫᱼᱟ᱾ राजा का बेटा राजा की तरह वो परंपरा के नाम से वंशानुगत आ जाता है और इसलिए अधिकांश जो स्वशासन प्रमुख होते हैं, माझी परगना, मानकी मुंडा आदि, ये लोग अधिकांश अनपढ़ होते हैं, पियक्कड़ होते हैं, संविधान कानून नहीं समझते हैं और ये सारे लोगों का जुड़ाव जेएमएम पार्टी के साथ है, शिबू सोरेन, हेमंत सोरेन के साथ है और इसीलिए कल ही हेमंत सोरेन चकुलिया घाटशिला, जो पूर्वी सिंहभूम का क्षेत्र है, वहां गए थे और घोषणा कर दिया कि सब आदिवासी स्वशासन प्रमुख, माझी परगना, मानकी मुंडा आदि को घर बना के देंगे, बाइक देंगे, रुपया देंगे, सब कुछ देंगे। अर्थात तुम लोग को सब चीज देंगे, तुम लोग आदिवासियों का वोट लपेट के, समेट के हमें दे दो। और यही लोग गांव-गांव में डाइन बनाते हैं और गांव-गांव में लोगों को जुर्माना लगाते हैं, सामाजिक बहिष्कार करते हैं।